ᱦᱮᱞᱳ᱾ ᱦᱳᱭ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱦᱳᱭ ᱜᱚᱢᱠᱮ, ᱞᱟᱹᱭ ᱫᱟᱞᱤᱧ ᱫᱚᱦᱲᱟ ᱛᱮ᱾ ᱦᱳᱭ᱾ ᱚᱱᱚᱬᱦᱮ ᱧᱩᱛᱩᱢ ᱫᱚ ᱚᱞ ᱪᱤᱠᱤ᱾ ᱦᱟᱭᱨᱮ ᱥᱟᱱᱛᱷᱟᱞ ᱮᱴᱟᱜ ᱞᱤᱯᱤ ᱛᱮᱢ ᱟᱸᱫᱷᱟᱣ ᱟᱠᱟᱱ, ᱵᱟᱝ ᱧᱮᱞ ᱥᱟᱱᱟ ᱢᱮ ᱟᱯᱱᱟᱨ ᱞᱤᱯᱤ ᱚᱞ ᱪᱤᱠᱤ᱾ ᱟᱜ ᱟᱠᱟᱱᱟᱢ ᱦᱚᱲ ᱟᱢ ᱫᱚ ᱪᱩᱜᱟᱹᱜ ᱟᱠᱟᱱᱟᱢ, ᱮᱴᱟᱜ ᱦᱚᱲᱟᱜ ᱡᱚᱢ ᱯᱟᱛᱲᱟᱢ ᱞᱟᱦᱟ ᱡᱚᱝ ᱠᱟᱱ᱾ ᱚᱞ ᱢᱮᱱᱟᱜ ᱛᱟᱢ, ᱨᱚᱲ ᱢᱮᱱᱟᱜ ᱛᱟᱢ, ᱪᱤᱠᱤ ᱞᱤᱯᱤ ᱦᱚᱸ ᱵᱮᱱᱟᱣ ᱢᱮᱱᱟᱜ᱾ ᱪᱟᱜ ᱮᱢ ᱞᱟᱡᱟᱜ ᱨᱚᱲ ᱛᱮ ᱥᱟᱱᱛᱷᱟᱞᱤ ᱯᱟᱹᱨᱥᱤ? ᱵᱚᱦᱮᱞ ᱤᱫᱤᱜ ᱠᱟᱱ ᱛᱟᱢ ᱥᱟᱹᱨᱤ ᱩᱯᱨᱩᱢ, ᱢᱟᱨᱥᱟᱞ ᱜᱮᱢ ᱧᱮᱞᱮᱫ ᱰᱟᱦᱟᱨ ᱧᱩᱛ ᱛᱮ ᱤᱫᱤ ᱢᱮ᱾ ᱵᱟᱭ ᱟᱯᱱᱟᱨ ᱢᱮ ᱮᱴᱟᱜ ᱡᱟᱹᱛᱤ ᱩᱭᱦᱟᱹᱨ ᱵᱟᱹᱱᱩᱜ ᱛᱟᱢ, ᱠᱟᱛᱣᱟᱨ ᱞᱮᱠᱟ ᱠᱚ ᱵᱟᱪᱷᱟᱣ ᱩᱰᱩᱠ ᱠᱟᱢ᱾ ᱥᱟᱱᱛᱟᱞᱤ ᱯᱟᱹᱨᱥᱤ ᱜᱚ ᱞᱮᱠᱟ ᱪᱤᱠᱤ ᱵᱩᱠᱟᱹ ᱛᱚᱯᱟ, ᱚᱠᱟᱛᱮᱢ ᱪᱟᱞᱟᱜ ᱵᱟᱹᱜᱤ ᱠᱟᱛᱮ ᱟᱯᱱᱟᱨ ᱡᱟᱱᱟᱢ ᱚᱲᱟᱜ? ᱵᱟᱢ ᱪᱤᱱᱦᱟᱹᱭᱮᱫ ᱠᱚ ᱵᱟᱹᱫᱤ ᱟᱢᱨᱮᱱ, ᱥᱟᱸᱜᱮ ᱦᱚᱲ ᱠᱚ ᱵᱟᱹᱭᱨᱤᱜ ᱠᱟᱱ᱾ ᱪᱤᱠᱤ ᱞᱤᱯᱤ ᱧᱮᱞᱛᱮ ᱠᱩᱫᱽᱨᱩᱢ ᱠᱟᱥᱠᱚᱢ ᱞᱮᱠᱟ ᱠᱚ ᱤᱥᱤᱲᱮᱫ ᱠᱟᱱ᱾ ᱞᱮᱠᱷᱟ ᱛᱮᱢᱟ ᱵᱚ ᱥᱟᱸᱜᱮ ᱟᱠᱟᱱ, ᱥᱮᱪᱮᱫ ᱛᱮᱢᱟ ᱵᱚᱱ ᱛᱟᱭᱚᱢ ᱟᱠᱟᱱ᱾ ᱢᱩᱨᱩᱠᱷ ᱨᱮᱱᱟᱝ ᱢᱟᱨᱟᱝ ᱢᱩᱰᱷᱟᱹᱜ ᱞᱮᱠᱟ ᱦᱚᱰᱜᱚ ᱨᱟᱠᱟᱵ ᱟᱠᱟᱱ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱪᱤᱠᱤ ᱞᱤᱯᱤ ᱥᱚᱫᱚᱨᱟᱜ ᱵᱚᱱ, ᱤᱥᱤᱱ ᱫᱟᱠᱟ ᱥᱟᱢᱟᱝ ᱨᱮᱦᱚᱸ ᱛᱤ ᱞᱟᱦᱟ ᱵᱚᱱ ᱟᱥᱠᱮᱛᱚᱜ ᱠᱟᱱ᱾ ᱚᱠᱚᱭ ᱫᱚ ᱵᱟᱝ ᱠᱚ ᱜᱚᱲᱚᱜ, ᱟᱢ ᱛᱮᱜᱮ ᱞᱟᱦᱟᱜ ᱢᱮ, ᱥᱟᱱᱛᱷᱟᱞ ᱠᱚᱣᱟᱜ ᱱᱟᱜᱟᱢ ᱟᱜᱟᱢ ᱵᱟᱧᱪᱟᱣ ᱫᱚᱦᱚᱭ ᱢᱮ᱾ ᱞᱟᱹᱭ ᱥᱚᱫᱚᱨ ᱛᱷᱩᱛᱤ ᱛᱮ ᱢᱮᱱᱚᱜ, ᱫᱤᱥᱟᱹ ᱫᱚᱦᱚ ᱯᱩᱛᱷᱤ ᱛᱮ ᱜᱟᱱᱚᱜ, ᱥᱟᱱᱛᱟᱞᱤ ᱯᱟᱹᱨᱥᱤ ᱨᱮᱱᱟᱝ ᱥᱟᱹᱨᱤ ᱥᱤᱵᱤᱞ ᱚᱞ ᱪᱤᱠᱤ ᱛᱮ ᱧᱟᱢᱚᱜ᱾ ᱩᱭᱦᱟᱹᱨ ᱵᱷᱟᱵᱽᱱᱟ ᱪᱤᱠᱤ ᱫᱩᱞᱟᱹᱲᱤᱭᱟᱹ ᱠᱚᱣᱟᱜ, ᱪᱮᱫ ᱞᱮᱠᱟᱛᱮ ᱪᱤᱠᱤ ᱦᱟᱨᱟ ᱵᱩᱨᱩᱜ ᱦᱟᱭᱨᱮ, ᱥᱟᱹᱨᱤᱜ ᱜᱮᱭᱟ ᱠᱩᱠᱢᱩ ᱱᱤᱭᱟᱹ, ᱚᱞ ᱪᱤᱠᱤ ᱵᱚ ᱥᱮᱬᱟ ᱞᱮᱨᱮ᱾ ᱢᱟ ᱮᱱᱠᱷᱟᱱ ᱫᱚᱦᱲᱟ ᱛᱮ ᱡᱚᱦᱟᱨ, ᱱᱚᱰᱮ ᱜᱮ ᱢᱩᱪᱟᱹᱫ ᱮᱱ ᱛᱟᱹᱞᱤᱧᱟ᱾ ᱱᱤᱛ ᱫᱚ ᱟᱹᱰᱤ ᱢᱚᱡᱽ ᱟᱸᱡᱚᱢ ᱮᱱᱟ ᱟᱨ ᱱᱚᱣᱟ